ᱦᱟᱭ ᱫᱳᱥᱛᱳ, ᱜᱩᱰ ᱢᱚᱨᱱᱤᱝ᱾ ᱥᱮᱛᱟᱜ ᱫᱚ ᱥᱮᱛᱟᱜ ᱠᱟᱱᱟ ᱟᱨᱠᱤ, 10ᱴᱟ ᱫᱚ ᱯᱟᱨᱚᱢ ᱮᱱᱟ᱾ ᱟᱫᱚ ᱠᱟᱹᱢᱤ ᱦᱩᱭᱩᱜ ᱠᱟᱱᱟ ᱛᱮᱦᱮᱧ ᱫᱚ, ᱠᱟᱹᱢᱤ ᱞᱟᱹᱜᱤᱫ ᱰᱨᱮᱥ ᱠᱟᱱᱟ ᱱᱚᱜᱼᱚᱭ᱾ ᱠᱟᱹᱢᱤ ᱫᱟᱹᱧ ᱛᱩᱲᱤ ᱨᱮ ᱵᱤᱥ ᱮᱢ᱾ ᱱᱚᱜᱼᱚᱭ ᱦᱚᱪᱪᱷᱮ ᱯᱟᱢᱯ ᱫᱟᱹᱧ ᱤᱧ ᱫᱚ, ᱦᱟᱝ ᱯᱟᱢᱯ ᱠᱚ ᱪᱮᱫ ᱠᱚ ᱢᱮᱛᱟᱜᱼᱟ? ᱱᱚᱜᱼᱚᱭ ᱢᱮᱥᱤᱱ ᱧᱮᱞᱚᱜ ᱠᱟᱱᱟ ᱥᱮ ᱵᱟᱝ? ᱥᱤᱛᱩᱝ ᱠᱟᱱᱟ ᱟᱹᱰᱤ ᱟᱸᱴ, ᱵᱟᱝ ᱵᱩᱡᱷᱟᱹᱜ ᱠᱟᱱᱟ᱾ ᱞᱮᱵᱮᱫ ᱫᱟ᱾ ᱟᱨ ᱱᱚᱜᱼᱚᱭ ᱦᱚᱪᱪᱷᱮ ᱯᱟᱭᱤᱯ ᱥᱮᱱ ᱠᱟᱱᱟ ᱦᱟᱱᱮ ᱦᱟᱱᱮ ᱮᱠᱫᱚᱢ ᱦᱟᱱᱮ ᱵᱤᱥ ᱮ ᱮᱢ ᱫᱟ ᱦᱟᱱᱮ᱾ ᱤᱥᱟᱱ ᱟᱡ ᱵᱟᱵᱟ ᱟᱨᱠᱤ ᱵᱤᱥ ᱮ ᱮᱢ ᱫᱟ, ᱤᱧ ᱫᱚᱧ ᱞᱮᱵᱮᱫ ᱫᱟ᱾ ᱱᱚᱜᱼᱚᱭ ᱛᱩᱲᱤ ᱦᱟᱱᱮ ᱦᱟᱱᱠᱟᱛᱮ ᱢᱮᱱᱟᱜᱼᱟ, ᱜᱚᱴᱟ ᱚᱱᱟ ᱛᱩᱲᱤ ᱠᱟᱱᱟ᱾ ᱦᱟᱱᱮ ᱦᱟᱱᱮ ᱫᱟᱨᱮ ᱧᱮᱞᱚᱜ ᱠᱟᱱ, ᱚᱱᱟ ᱫᱟᱨᱮ ᱦᱟᱹᱵᱤᱡ ᱥᱤ ᱠᱷᱮᱛ ᱢᱮᱱᱟᱜᱼᱟ, ᱚᱸᱰᱮ ᱞᱤᱧ ᱮᱢᱟ᱾ ᱟᱫᱚ ᱛᱤᱠᱤᱱ ᱛᱤᱠᱤᱱ ᱞᱤᱧ ᱵᱷᱤᱲᱟᱹᱣ ᱠᱟᱱᱟ ᱛᱤᱦᱤᱧ ᱫᱚ ᱮᱢ᱾ ᱟᱨ ᱵᱤᱥ ᱫᱚ ᱦᱚᱪᱪᱷᱮ ᱦᱟᱱᱮ ᱵᱤᱥ, ᱚᱸᱰᱮ ᱰᱮᱠᱪᱤ ᱨᱮᱞᱤᱧ ᱞᱮᱣᱦᱟᱣ ᱠᱟᱜᱼᱟ, ᱯᱟᱭᱤᱯ, ᱚᱱᱟ ᱵᱤᱥ ᱠᱟᱱᱟ ᱚᱱᱟ ᱫᱚ, ᱚᱱᱟ ᱠᱷᱚᱡ ᱜᱮ ᱮᱢ ᱦᱩᱭᱩᱜ ᱠᱟᱱᱟ᱾ ᱱᱚᱜᱼᱚᱭ ᱞᱟᱹᱴᱩ ᱤᱭᱟᱹᱛᱮ, ᱯᱟᱢᱯ ᱢᱮᱥᱤᱱ ᱛᱮ᱾ ᱴᱷᱤᱠ ᱜᱮᱭᱟ, ᱢᱟ ᱛᱟᱦᱚᱞᱮ ᱵᱤᱥ ᱞᱤᱧ ᱮᱢ ᱠᱟᱜ ᱞᱮᱜᱮ᱾ ᱴᱟᱴᱟ, ᱴᱟᱴᱟ, ᱵᱟᱭ ᱵᱟᱭ᱾